সাঁওতালরা সর্দার। ও সাঁওতাল মানে কুত্তা, গরু, মোষ, পচাগুলো খায় একদম। ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱱᱮ ᱜᱷᱟᱹᱲᱤᱡ ᱥᱩᱨ ᱫᱤᱱ ᱨᱮᱜᱮ ᱦᱟᱸᱜ ᱵᱚᱱ ᱧᱮᱞ ᱠᱮᱫᱟ, ᱡᱟᱦᱟᱸ ᱫᱚ ᱰᱤᱡᱮ ᱚᱨᱩᱱ ᱧᱩᱛᱩᱢ ᱛᱮ ᱯᱷᱮᱢᱟᱥ ᱮᱱᱟᱭ ᱥᱮ ᱪᱚᱨᱪᱟ ᱨᱮ ᱦᱮᱡ ᱟᱠᱟᱱᱟᱭ ᱡᱟᱦᱟᱸᱭ ᱢᱤᱫ ᱦᱚᱲ ᱵᱚᱱ ᱞᱟᱹᱭ ᱫᱟᱲᱮᱭᱟᱜᱼᱟ᱾ ᱥᱟᱭᱮᱫ ᱩᱱᱤᱭᱟᱜ ᱵᱚᱦᱚᱜ ᱨᱮ ᱵᱩᱫᱽᱫᱷᱤ ᱠᱚᱢ ᱜᱮᱛᱟᱭᱟ ᱥᱮ ᱵᱚᱦᱚᱜ ᱦᱟᱹᱥᱩ ᱱᱤᱛᱚᱜ ᱡᱟᱹᱥᱛᱤ ᱟᱠᱟᱱ ᱛᱟᱭᱟ ᱧᱮᱞᱚᱜ ᱠᱟᱱᱟ᱾ ᱮᱱᱛᱮ ᱠᱷᱟᱱ ᱡᱟᱦᱟᱸ ᱞᱮᱠᱟ ᱠᱟᱛᱷᱟ ᱠᱚ ᱥᱟᱢᱟᱝ ᱨᱮ ᱫᱚᱦᱚ ᱠᱮᱫᱟᱭ, ᱡᱟᱦᱟᱸ ᱞᱮᱠᱟ ᱠᱟᱛᱷᱟ ᱠᱚᱭ ᱞᱟᱹᱭ ᱠᱮᱫᱟᱭ ᱡᱮ ᱥᱟᱱᱛᱟᱲ ᱠᱚᱫᱚ ᱯᱚᱪᱟ ᱡᱤᱱᱤᱥ ᱠᱚ ᱡᱚᱢᱟ, ᱯᱚᱪᱟ ᱰᱟᱝᱨᱤ ᱡᱤᱞ ᱥᱮ ᱥᱮᱛᱟ ᱡᱤᱞ ᱠᱚ ᱡᱚᱢᱟ, ᱦᱚᱸ ᱱᱚᱝᱠᱟᱱᱟᱜ ᱡᱟᱦᱟᱸ ᱠᱟᱛᱷᱟ ᱠᱚᱭ ᱞᱟᱹᱭ ᱠᱮᱫᱟᱭ᱾ ᱮᱱᱠᱷᱟᱱ ᱱᱚᱣᱟ ᱠᱚ ᱤᱫᱤ ᱠᱟᱛᱮ ᱵᱚᱱ ᱧᱮᱞ ᱟᱠᱟᱫᱟ ᱥᱳᱥᱟᱞ ᱢᱤᱰᱤᱭᱟ ᱨᱮ ᱟᱡ ᱪᱮᱛᱟᱱ ᱨᱮ FIR ᱦᱚᱸ ᱦᱩᱭ ᱟᱠᱟᱱᱟ, ᱚᱱᱟ ᱥᱟᱶᱛᱮ ᱟᱡᱟᱜ ᱫᱚᱠᱟᱱ ᱠᱚᱦᱚᱸ ᱠᱚ ᱨᱟᱹᱯᱩᱫ ᱟᱠᱟᱫᱟ, ᱱᱚᱝᱠᱟ ᱦᱚᱸ ᱥᱟᱢᱟᱝ ᱨᱮ ᱦᱮᱡ ᱟᱠᱟᱱᱟ᱾ ᱮᱱᱠᱷᱟᱱ ᱛᱮᱦᱮᱧ ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ᱾ ᱵᱤᱞᱚᱢ ᱜᱚᱫ ᱟᱠᱟᱱ ᱨᱮᱦᱚᱸ ᱵᱷᱤᱰᱤᱭᱳ ᱦᱮᱡ ᱛᱮ ᱠᱟᱹᱴᱤᱡ ᱞᱮᱴ ᱟᱠᱟᱱᱟ, ᱤᱧᱟᱹᱜ ᱦᱚᱸ ᱠᱟᱹᱴᱤᱡ ᱟᱱᱟᱴ ᱛᱟᱦᱮᱸ ᱠᱟᱱᱟ᱾ ᱮᱱᱛᱮ ᱠᱷᱟᱱ ᱛᱮᱦᱮᱧ ᱟᱵᱚ ᱥᱟᱶᱛᱮ ᱨᱚᱵᱤᱱ ᱜᱚᱝᱠᱮ ᱢᱮᱱᱟᱜ ᱟᱠᱟᱫᱮᱭᱟ, ᱟᱹᱰᱤ ᱜᱟᱱ ᱴᱚᱯᱤᱠ ᱨᱮᱜᱮ ᱪᱚᱨᱪᱟᱭ ᱨᱟᱠᱟᱵ ᱟᱠᱟᱫᱟᱭ, ᱠᱟᱛᱷᱟᱭ ᱨᱟᱠᱟᱵ ᱟᱠᱟᱫᱟᱭ᱾ ᱨᱚᱵᱤᱱ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱮᱠᱟᱞ, ᱮᱠᱟᱞ᱾ ᱟᱹᱰᱤ ᱫᱤᱱ ᱛᱟᱭᱚᱢ ᱟᱨᱦᱚᱸ ᱫᱚᱦᱲᱟ ᱛᱮ SNB live ᱨᱮ ᱦᱮᱡ ᱥᱮᱴᱮᱨ᱾ ᱟᱨ ᱛᱮᱦᱮᱧᱟᱜ ᱡᱟᱦᱟᱸ ᱥᱟᱛᱟᱢ ᱠᱟᱱᱟ, ᱱᱚᱣᱟ ᱥᱟᱯᱲᱟᱣ ᱵᱟᱠᱷᱨᱟ ᱫᱮᱵᱟᱥᱤᱥ, SNB live, ᱫᱮᱵᱟᱥᱤᱥ ᱵᱟᱹᱵᱩ, ᱟᱹᱰᱤ ᱟᱹᱰᱤ ᱥᱟᱨᱦᱟᱣ ᱥᱟᱶᱛᱮ ᱩᱞ ᱦᱩᱞᱥᱟᱹᱭ ᱡᱤᱛᱠᱟᱹᱨ᱾ ᱦᱳᱭ᱾ ᱮᱠᱟᱞ, ᱨᱚᱵᱤᱱ ᱜᱚᱝᱠᱮ, ᱮᱱᱛᱮ ᱠᱷᱟᱱ ᱡᱟᱦᱟᱸ ᱞᱮᱠᱟ ᱵᱚᱱ ᱧᱮᱞ ᱠᱮᱫᱟ ᱦᱟᱸᱜ, ᱰᱤᱡᱮ ᱚᱨᱩᱱ ᱧᱩᱛᱩᱢ ᱛᱮ ᱡᱟᱦᱟᱸᱭ ᱯᱷᱮᱢᱟᱥ ᱜᱮᱭᱟ, ᱨᱤᱭᱮᱞ ᱧᱩᱛᱩᱢ ᱦᱟᱸᱜ ᱤᱧ ᱦᱚᱸ ᱵᱟᱹᱧ ᱵᱟᱲᱟᱭ ᱛᱟᱭᱟ, ᱪᱮᱫᱟᱜ ᱥᱮ ᱱᱩᱭ ᱤᱫᱤ ᱠᱟᱛᱮ ᱩᱱᱟᱹᱜ ᱪᱚᱨᱪᱟ ᱨᱮᱱᱟᱜ ᱡᱤᱱᱤᱥ ᱦᱚᱸ ᱵᱟᱝ ᱠᱟᱱᱟ᱾ ᱮᱱᱠᱷᱟᱱ ᱟᱵᱚᱱᱟᱜ ᱪᱮᱱᱮᱞ ᱫᱟᱨᱟᱭ ᱛᱮ ᱱᱟᱥᱮᱱᱟᱜ ᱨᱟᱹᱜᱤ ᱦᱚᱸ ᱥᱚᱫᱚᱨ ᱞᱟᱹᱠᱛᱤ ᱠᱟᱱᱟ᱾ ᱮᱱᱠᱷᱟᱱ ᱦᱚᱸᱜᱼᱚᱭ ᱡᱟᱦᱟᱸ ᱞᱮᱠᱟ ᱟᱡ ᱠᱟᱛᱷᱟᱭ ᱞᱟᱹᱭ ᱠᱮᱫᱟᱭ, ᱟᱢ ᱪᱮᱫ ᱮᱢ ᱞᱟᱹᱭ ᱮᱫᱟ ᱱᱚᱣᱟ ᱤᱫᱤ ᱠᱟᱛᱮ? ᱯᱳᱭᱞᱳ ᱦᱩᱭᱩᱜ ᱠᱟᱱᱟ ᱱᱩᱭ ᱡᱟᱦᱟᱸᱭ, ᱱᱩᱭᱟᱜ ᱩᱯᱨᱩᱢ ᱡᱟᱦᱟᱸ ᱠᱟᱱᱟ, ᱱᱩᱭ ᱢᱤᱫᱴᱮᱱ ᱠᱚᱱᱴᱮᱱᱴ ᱠᱨᱤᱭᱮᱴᱟᱨ ᱮ ᱞᱟᱹᱭᱚᱜᱼᱟ᱾ ᱟᱨ ᱱᱮᱴ ᱫᱩᱱᱤᱭᱟᱹ ᱨᱮᱱ ᱯᱷᱟᱫᱟᱨ ᱚᱯᱷ ᱱᱮᱴ, ᱱᱮᱴ ᱫᱩᱱᱤᱭᱟᱹ ᱨᱮᱱ ᱢᱤᱫᱴᱮᱱ ᱯᱷᱟᱫᱟᱨ ᱞᱟᱹᱭᱚᱜᱼᱟᱭ, ᱟᱹᱰᱤ ᱢᱟᱨᱟᱝ ᱢᱟᱱᱮ ᱵᱟᱯ ᱠᱟᱱᱟᱭ ᱱᱮᱴ, ᱱᱚᱝᱠᱟ ᱟᱭᱟᱜ ᱩᱯᱨᱩᱢ ᱱᱚᱣᱟ ᱯᱟᱥᱱᱟᱣ ᱞᱟᱹᱜᱤᱫᱚᱜ ᱠᱟᱱ ᱛᱟᱦᱮᱸ᱾ ᱱᱩᱭᱟᱜ ᱨᱤᱭᱮᱞ ᱧᱩᱛᱩᱢ ᱫᱚ ᱠᱟᱱ ᱛᱟᱭᱟ ᱚᱨᱩᱱ ᱱᱟᱥᱠᱚᱨ᱾ ᱦᱮᱸ, ᱱᱟᱥᱠᱚᱨ᱾ ᱱᱩᱭᱟᱜ ᱫᱚᱠᱟᱱ ᱡᱟᱦᱟᱸ ᱢᱮᱱᱟᱜ ᱟᱠᱟᱫ, ᱚᱱᱟ ᱫᱚ ᱠᱳᱞᱠᱟᱛᱟ ᱨᱮᱱᱟᱜ ᱫᱷᱚᱨᱢᱚᱛᱚᱞᱟ, ᱱᱚᱝᱠᱟᱱ ᱢᱤᱫ ᱴᱷᱟᱶ ᱨᱮ᱾ ᱟᱨ ᱟᱭᱟᱜ ᱥᱩᱨᱡᱚ ᱥᱟᱣᱩᱱᱰ ᱢᱮᱱᱛᱮ ᱢᱤᱫᱴᱮᱱ ᱥᱟᱣᱩᱱᱰ ᱪᱟᱹᱞᱩᱭᱟᱭ ᱰᱤᱡᱮ᱾ ᱛᱚ ᱚᱱᱟ ᱛᱮᱜᱮ ᱱᱩᱭ ᱫᱚ ᱰᱤᱡᱮ ᱚᱨᱩᱱ ᱠᱚ ᱧᱩᱛᱩᱢ ᱟᱠᱟᱫᱮᱭᱟ, ᱢᱟᱱᱮ ᱚᱱᱟ ᱧᱩᱛᱩᱢ ᱛᱮᱜᱮ ᱱᱩᱭ ᱫᱚ ᱦᱚᱲ ᱠᱚ ᱴᱷᱤᱠᱟᱹᱭᱮᱭᱟ᱾ ᱛᱚ ᱱᱩᱭ ᱱᱤᱭᱟᱹ ᱫᱷᱟᱣ ᱡᱟᱦᱟᱸ ᱥᱟᱱᱛᱟᱲ ᱤᱫᱤ ᱠᱟᱛᱮ ᱞᱟᱹᱭ ᱟᱠᱟᱫ ᱟᱭ, ᱞᱟᱹᱭ ᱫᱚ ᱟᱡ ᱡᱟᱦᱟᱸ ᱞᱮᱠᱟᱭ ᱞᱟᱹᱭᱮᱫ ᱛᱟᱦᱮᱸᱜᱼᱟ, ᱵᱟᱝᱢᱟ ᱚᱠᱟᱴᱟᱜ ᱢᱤᱫᱴᱮᱱ ᱥᱚᱨᱫᱟᱨ ᱠᱟᱱᱟᱭ, ᱱᱩᱭ ᱦᱮᱡ ᱠᱟᱛᱮ ᱟᱡ ᱥᱟᱶᱛᱮ ᱪᱮᱫ ᱞᱮᱠᱟᱭ ᱵᱮᱵᱚᱦᱟᱨ ᱟᱠᱟᱫ ᱟᱭ᱾ ᱛᱚ ᱱᱩᱭᱟᱜ ᱵᱚᱦᱚᱜ ᱨᱮ ᱩᱱ ᱢᱟᱨᱟᱝ ᱱᱮᱴ ᱫᱩᱱᱤᱭᱟᱹ ᱨᱮ ᱯᱷᱟᱫᱟᱨᱮ ᱞᱟᱹᱭᱚᱜᱼᱟ᱾ ᱟᱨ ᱱᱤᱱᱟᱹᱜ ᱦᱚᱸ ᱱᱩᱭ ᱴᱷᱮᱱ ᱱᱚᱞᱮᱡᱽ ᱵᱟᱹᱱᱩᱜ ᱟᱱᱟᱝ ᱡᱮ ᱥᱚᱨᱫᱟᱨ ᱫᱚ ᱥᱟᱱᱛᱟᱲ ᱫᱚ ᱵᱟᱝ ᱠᱟᱱᱟ ᱠᱚ᱾ ᱛᱚ ᱩᱱᱤ ᱚᱱᱟ ᱠᱟᱛᱷᱟ ᱥᱟᱢᱟᱝ ᱠᱟᱛᱮ ᱜᱮ ᱩᱱᱤ ᱪᱤᱠᱟᱹᱭᱟ, ᱵᱮᱵᱟᱞᱚᱢ ᱟᱵᱚ ᱥᱟᱱᱛᱟᱲ ᱧᱩᱛᱩᱢ ᱛᱮ ᱩᱱᱤ, ᱢᱟᱱᱮ, ᱡᱟᱦᱟᱸ ᱫᱚᱠᱚ ᱢᱮᱱᱟ ᱮᱠᱟᱞ ᱚᱥᱟᱝᱵᱤᱫᱷᱟᱱᱤᱠ ᱜᱟᱞᱢᱟᱨᱟᱣ ᱟᱨ ᱢᱤᱫᱴᱮᱱ ᱵᱷᱟᱲᱠᱟᱣ ᱜᱟᱞᱢᱟᱨᱟᱣ, ᱡᱟᱹᱛᱤ, ᱢᱟᱱᱮ, ᱢᱤᱫᱴᱮᱱ ᱥᱟᱱᱛᱟᱲ ᱡᱟᱹᱛᱤ ᱪᱮᱛᱟᱱ ᱨᱮ ᱢᱤᱫᱴᱮᱱ ᱨᱟᱹᱜᱤ ᱟᱹᱲᱤᱥ ᱟᱨ ᱟᱹᱰᱤ ᱦᱤᱨᱠᱟᱹ ᱞᱮᱠᱟᱱᱟᱜ, ᱚᱥᱚᱵᱷᱚ ᱞᱮᱠᱟᱱᱟᱜ ᱢᱤᱫᱴᱮᱱ ᱜᱟᱞᱢᱟᱨᱟᱣ ᱞᱟᱹᱭ ᱠᱟᱜᱼᱟ, ᱡᱟᱦᱟᱸ ᱫᱚᱭ ᱞᱟᱹᱭᱫᱟ ᱡᱮ ᱱᱩᱠᱩ ᱦᱚᱲ, ᱱᱩᱠᱩ ᱥᱟᱱᱛᱟᱲ, ᱥᱟᱱᱛᱟᱲ ᱫᱚ ᱱᱩᱠᱩ ᱟᱨ ᱪᱮᱫ ᱤᱧ ᱢᱮᱱᱟ, ᱥᱟᱱᱛᱟᱲ ᱫᱚ ᱱᱩᱠᱩ ᱥᱮᱭᱟ ᱡᱤᱞ ᱠᱚ ᱡᱚᱢᱟ, ᱥᱮᱛᱟ ᱥᱩᱠᱨᱤ ᱠᱚ ᱡᱚᱢ ᱠᱚᱣᱟ, ᱦᱮᱸ ᱥᱮ ᱵᱟᱝ, ᱱᱚᱝᱠᱟᱱᱟᱜ᱾ ᱢᱟᱱᱮ ᱮᱠᱵᱟᱨᱮ ᱟᱹᱰᱤ ᱵᱟᱹᱲᱤᱡ ᱡᱟᱹᱛᱤ ᱠᱟᱱᱟ ᱠᱚ, ᱱᱚᱝᱠᱟᱱᱟᱜ ᱢᱤᱫᱴᱮᱱ ᱟᱡ ᱯᱟᱥᱱᱟᱣ ᱥᱟᱱᱟᱭᱮ ᱠᱟᱱ ᱛᱟᱦᱮᱸᱫ᱾ ᱪᱮᱫᱟᱜ ᱥᱮ ᱩᱱᱤᱭᱟᱜ ᱩᱭᱦᱟᱹᱨ ᱛᱮᱫᱚ ᱱᱚᱣᱟ ᱛᱟᱦᱮᱸ ᱞᱮᱱᱟ ᱡᱮ ᱤᱧ ᱫᱚ ᱡᱚᱛᱚ ᱦᱚᱲ ᱠᱚ ᱵᱚᱛᱚᱨᱤᱧᱟ ᱟᱨ ᱡᱟᱦᱟᱸᱭ ᱜᱮ ᱡᱟᱦᱟᱱᱟᱜ ᱤᱧ ᱞᱟᱹᱭ ᱫᱟᱲᱮᱭᱟᱠᱚᱣᱟ᱾ ᱛᱚ ᱱᱚᱣᱟ ᱱᱩᱭᱟᱜ ᱯᱷᱟᱥᱴ ᱚᱯᱷ ᱚᱞ ᱱᱩᱭᱟᱜ ᱩᱯᱨᱩᱢ ᱨᱮᱱᱟᱜ ᱱᱚᱜᱼᱚᱭ ᱱᱚᱣᱟ ᱢᱤᱫᱴᱮᱱ ᱚᱨᱥᱚᱝ ᱠᱟᱱᱟ᱾ ᱱᱚᱣᱟ ᱢᱟᱲᱟᱝ ᱨᱮᱦᱚᱸ ᱩᱱᱤᱭᱟᱜ ᱡᱟᱦᱟᱸ ᱵᱷᱤᱰᱤᱭᱳ ᱠᱚ ᱧᱮᱞ ᱵᱟᱲᱟ ᱦᱩᱭ ᱟᱠᱟᱱᱟ ᱡᱮ ᱱᱩᱠᱩ ᱴᱨᱟᱱᱥᱡᱮᱱᱰᱟᱨ ᱥᱟᱶ ᱛᱮᱦᱚᱸ ᱛᱟᱯᱟᱢᱟᱭ, ᱟᱨᱦᱚᱸ ᱟᱹᱰᱤ ᱜᱟᱱ ᱠᱚᱱᱴᱮᱱᱴ ᱠᱨᱤᱭᱮᱴᱟᱨ ᱟᱡ ᱥᱟᱶ ᱨᱮᱱ ᱡᱟᱦᱟᱸᱭ ᱠᱚ ᱟᱨ ᱢᱮᱱᱟᱜ, ᱱᱩᱠᱩ ᱥᱟᱶ ᱛᱮᱦᱚᱸ ᱥᱚᱵ ᱥᱚᱢᱚᱭ ᱛᱟᱯᱟᱢᱟᱭ᱾ ᱮᱢᱱᱤ ᱦᱚᱲ ᱯᱷᱮᱢᱮᱞᱤ ᱥᱟᱶᱛᱮ, ᱢᱟᱱᱮ ᱥᱟᱫᱷᱟᱨᱚᱱ ᱡᱟᱦᱟᱸᱭ ᱦᱚᱲ ᱠᱟᱱᱟ ᱠᱚ, ᱱᱩᱠᱩ ᱥᱟᱶ ᱛᱮᱦᱚᱸ ᱛᱟᱯᱟᱢᱟᱭ᱾ ᱛᱚ ᱱᱩᱭᱟᱜ ᱟᱹᱰᱤ ᱢᱟᱨᱟᱝ ᱱᱚᱣᱟ ᱤᱫᱤ ᱠᱟᱛᱮ ᱢᱟᱱᱮ ᱵᱮᱠᱜᱨᱟᱣᱩᱱᱰ ᱢᱮᱱᱟᱜ ᱛᱟᱭᱟ ᱟᱹᱰᱤ ᱵᱟᱹᱲᱤᱡ᱾ ᱵᱟᱠᱚ ᱠᱩᱥᱤᱭᱟᱜᱼᱟ᱾ ᱡᱚᱛᱚ ᱠᱷᱚᱱ ᱢᱟᱨᱟᱝ ᱡᱟᱦᱟᱸ ᱵᱩᱡᱷᱟᱹᱜ ᱠᱟᱱᱟ ᱡᱮ ᱱᱤᱱᱟᱹᱜ ᱠᱤᱪᱷᱩ ᱜᱟᱞᱢᱟᱨᱟᱣ ᱵᱟᱲᱟ ᱠᱟᱛᱮ ᱨᱮᱦᱚᱸ, ᱢᱟᱱᱮ ᱩᱱᱤᱭᱟᱜ ᱞᱟᱸᱫᱟ, ᱢᱟᱱᱮ ᱱᱟᱥᱮ ᱦᱚᱸ ᱚᱱᱩᱥᱳᱪᱚᱱᱟ ᱵᱟᱹᱱᱩᱜ ᱛᱟᱭᱟ ᱡᱮ ᱤᱧ ᱡᱮ ᱵᱟᱹᱲᱤᱡ ᱤᱧ ᱨᱚᱲ ᱮᱫᱟ, ᱵᱟᱹᱲᱤᱡ ᱤᱧ ᱨᱚᱲ ᱮᱫᱟ, ᱥᱳᱥᱟᱞ ᱢᱤᱰᱤᱭᱟ ᱨᱮ ᱯᱟᱥᱱᱟᱜ ᱠᱟᱱ ᱛᱤᱧᱟ, ᱟᱨ ᱱᱚᱣᱟ ᱨᱮ ᱵᱮᱥ ᱵᱟᱭ ᱦᱩᱭᱩᱜ ᱠᱟᱱᱟ, ᱢᱟᱱᱮ ᱱᱟᱥᱮ ᱦᱚᱸ ᱱᱚᱞᱮᱡᱽ ᱫᱚ ᱵᱟᱹᱱᱩᱜ ᱛᱟᱭᱟ᱾ ᱱᱟᱥᱮ ᱦᱚᱸ ᱡᱩᱫᱤ ᱚᱞᱚᱜ ᱯᱟᱲᱦᱟᱜ ᱦᱚᱲᱮ ᱛᱟᱦᱮᱸ ᱠᱚᱜᱼᱟ, ᱱᱚᱞᱮᱡᱽ ᱱᱟᱥᱮᱭᱟᱜ ᱛᱟᱦᱮᱸ ᱠᱚᱜᱼᱟ, ᱱᱚᱝᱠᱟᱱᱟᱜ ᱜᱟᱞᱢᱟᱨᱟᱣ ᱚᱠᱚᱭ ᱦᱚᱸ ᱵᱟᱭ ᱞᱟᱹᱭᱟ᱾ ᱛᱚ ᱱᱚᱣᱟ ᱞᱟᱹᱜᱤᱫ ᱟᱯᱱᱟᱨ ᱯᱟᱦᱴᱟ ᱥᱮᱫ ᱠᱷᱚᱱ ᱟᱹᱰᱤ ᱟᱹᱲᱤᱥ, ᱟᱹᱰᱤ ᱨᱟᱹᱜᱤ ᱟᱨ ᱟᱹᱰᱤ ᱦᱤᱨᱠᱟᱹ ᱥᱚᱫᱚᱨ ᱦᱩᱭᱩᱜ ᱠᱟᱱᱟ᱾ ᱟᱨ ᱡᱟᱦᱟᱸᱭ ᱱᱚᱣᱟ ᱥᱟᱢᱟᱝ ᱨᱮ ᱦᱮᱡ ᱠᱟᱛᱮ ᱡᱟᱦᱟᱸᱭ ᱟᱵᱚᱨᱮᱱ ᱥᱚᱢᱵᱷᱚᱵᱚᱛᱚ ᱱᱚᱣᱟ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱨᱮᱱ ᱠᱚ ᱯᱨᱚᱴᱮᱥᱴ ᱟᱠᱟᱫ, ᱚᱱᱟ ᱤᱫᱤ ᱠᱟᱛᱮ ᱟᱹᱰᱤ ᱠᱟᱴᱨᱟ ᱥᱟᱺᱦᱤᱡ ᱚᱸᱰᱮ ᱠᱚ ᱨᱚᱲ ᱟᱠᱟᱫ ᱛᱟᱵᱚᱱᱟ᱾ ᱱᱚᱣᱟ ᱞᱟᱹᱜᱤᱫ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱩᱱᱠᱩ ᱦᱚᱲ ᱥᱮᱫ ᱡᱤᱛᱠᱟᱹᱨᱤᱧ ᱵᱟᱲᱟᱭ ᱦᱚᱪᱚᱭᱮᱫ ᱠᱚᱣᱟ᱾ ᱫᱮᱵᱟᱥᱤᱥ᱾ ᱮᱠᱟᱞ, ᱮᱱᱠᱷᱟᱱ ᱱᱤᱛᱚᱜᱟᱜ ᱚᱠᱛᱚ ᱨᱮᱦᱚᱸ 2026, ᱨᱟᱥᱴᱨᱚᱯᱚᱛᱤ ᱟᱵᱚ ᱥᱟᱱᱛᱟᱲ ᱢᱮᱱᱟᱜ ᱟᱠᱟᱫᱮᱭᱟ, ᱮᱢᱮᱞᱮ ᱮᱢᱯᱤ ᱠᱚᱦᱚᱸ ᱠᱚ ᱥᱟᱱᱛᱟᱲ ᱟᱠᱟᱱᱟ᱾ ᱮᱱᱛᱮ ᱨᱮᱦᱚᱸ ᱦᱚᱸᱜᱼᱚᱭ ᱱᱚᱣᱟ ᱢᱟᱱᱚᱥᱤᱠᱚᱛᱟ ᱪᱤᱠᱟᱹ ᱞᱮᱠᱟᱛᱮ ᱛᱮᱭᱟᱨᱚᱜ ᱠᱟᱱ ᱛᱟᱠᱚᱣᱟ ᱡᱮ ᱥᱟᱱᱛᱟᱲ ᱱᱤᱛ ᱫᱷᱟᱹᱵᱤᱡ ᱱᱚᱝᱠᱟ ᱢᱮᱱᱟᱜ ᱠᱚᱣᱟ ᱥᱮ ᱥᱟᱱᱛᱟᱲ ᱱᱚᱝᱠᱟ ᱠᱚ ᱛᱟᱦᱮᱸ? ᱮᱠᱟᱞ, ᱢᱟᱱᱮ ᱢᱤᱫ ᱞᱮᱠᱟ ᱞᱟᱹᱭ ᱜᱟᱱᱚᱜᱼᱟ, ᱠᱤᱪᱷᱩ ᱫᱤᱱ ᱢᱟᱲᱟᱝ ᱨᱮᱜᱮ ᱟᱵᱚ ᱵᱟᱲᱟᱭᱟᱵᱚ ᱡᱮ ᱟᱵᱚ ᱢᱟᱱᱚᱛᱟᱱ ᱢᱚᱦᱟᱢᱚᱦᱤᱢ ᱡᱟᱦᱟᱸ ᱠᱚ ᱢᱮᱛᱟᱭ ᱠᱟᱱᱟ ᱨᱟᱥᱴᱨᱚᱯᱚᱛᱤ ᱫᱟᱹᱭ, ᱛᱚ ᱱᱩᱭ ᱦᱮᱡ ᱞᱮᱱᱟᱭ ᱟᱵᱚ ᱱᱚᱣᱟ ᱯᱚᱱᱚᱛ ᱨᱮ, ᱟᱨ ᱟᱵᱚᱨᱮᱱ ᱜᱮ ᱠᱤᱪᱷᱩ ᱮᱢᱮᱞᱮ ᱮᱢᱯᱤ ᱠᱚ ᱩᱱᱤ ᱤᱫᱤ ᱠᱟᱛᱮ ᱡᱟᱦᱟᱸ ᱞᱮᱠᱟ ᱢᱟᱱᱚᱥᱤᱠᱚᱛᱟ ᱠᱚ ᱥᱚᱫᱚᱨ ᱟᱠᱟᱫᱼᱟ, ᱛᱚ ᱦᱩᱭ ᱫᱟᱲᱮᱭᱟᱜᱼᱟ ᱯᱟᱥᱮᱡ ᱚᱱᱟ ᱠᱚ ᱠᱷᱚᱱ ᱱᱩᱠᱩ ᱠᱚ ᱢᱳᱴᱤᱵᱷᱮᱥᱚᱱ ᱠᱚ ᱧᱟᱢᱮᱜᱼᱟ᱾ ᱟᱨ ᱵᱟᱝᱠᱷᱟᱱ ᱱᱩᱠᱩ ᱦᱚᱲ ᱞᱟᱹᱭ ᱨᱮᱱᱟᱜ ᱦᱤᱢᱢᱚᱛ ᱪᱤᱠᱟᱹᱛᱮ ᱦᱩᱭᱩᱜᱼᱟ ᱡᱮ ᱢᱤᱫᱴᱮᱱ ᱡᱟᱦᱟᱸᱭ ᱜᱮ ᱡᱟᱹᱛᱤ ᱵᱤᱫᱮᱥ ᱜᱟᱞᱢᱟᱨᱟᱣ ᱥᱳᱥᱟᱞ ᱢᱤᱰᱤᱭᱟ ᱛᱟᱞᱟᱨᱮ ᱱᱚᱝᱠᱟ ᱟᱢᱮᱢ ᱞᱟᱹᱭᱟ, ᱢᱤᱫᱴᱮᱱ ᱦᱚᱲ ᱱᱚᱝᱠᱟᱢ ᱯᱚᱥᱲᱟᱣᱮᱭᱟ ᱡᱮ ᱱᱩᱭ ᱫᱚ ᱟᱨᱮ ᱥᱮᱭᱟ ᱡᱤᱞ ᱡᱚᱢ ᱦᱚᱲ ᱠᱟᱱᱟ, ᱥᱮ ᱥᱮᱛᱟ ᱠᱚ ᱜᱚᱡ ᱜᱤᱰᱤ ᱠᱚᱣᱟ, ᱩᱱᱠᱩ ᱠᱚ ᱦᱟᱞᱟᱝ ᱦᱟᱞᱟᱝ ᱛᱮᱠᱚ ᱡᱚᱢ ᱠᱚᱣᱟ, ᱜᱩᱰᱩ ᱠᱚ ᱜᱚᱡ, ᱡᱟᱦᱟᱸ ᱨᱮᱠᱚ ᱜᱚᱡ ᱧᱩᱨ ᱠᱚᱣᱟ, ᱩᱱᱠᱩ ᱦᱟᱞᱟᱝ ᱠᱟᱛᱮ ᱠᱚ ᱡᱚᱢ ᱠᱚᱣᱟ᱾ ᱟᱨᱮ ᱵᱷᱟᱹᱭ, ᱦᱚᱲᱟᱜ ᱡᱚᱢ ᱨᱩᱪᱤ ᱚᱱᱟ ᱟᱞᱟᱜᱽ ᱵᱷᱮᱜᱟᱨ ᱠᱟᱛᱷᱟ ᱠᱟᱱᱟ, ᱢᱮᱱᱠᱷᱟᱱ ᱟᱢ ᱱᱚᱝᱠᱟ ᱢᱮᱱ ᱠᱟᱛᱮ ᱦᱚᱲ ᱚᱠᱚᱭ ᱪᱮᱫ ᱮ ᱡᱚᱢᱟ ᱱᱚᱣᱟ ᱫᱤᱥᱚᱢ ᱨᱮ, ᱚᱠᱚᱭ ᱪᱮᱫ ᱮ ᱦᱚᱨᱚᱜᱟ, ᱦᱮᱸ, ᱚᱠᱚᱭ ᱪᱮᱫ ᱞᱮᱠᱟ ᱛᱟᱦᱮᱸ ᱥᱟᱱᱟᱭᱮ ᱠᱟᱱᱟ, ᱱᱚᱣᱟ ᱤᱫᱤ ᱠᱟᱛᱮ ᱡᱩᱫᱤ ᱟᱢ ᱩᱱᱤᱢ ᱯᱚᱥᱲᱟᱣᱮᱭᱟ, ᱛᱚ ᱱᱚᱣᱟ ᱫᱚ ᱮᱠᱟᱞ ᱚᱥᱟᱝᱵᱤᱫᱷᱟᱱᱤᱠ ᱜᱟᱞᱢᱟᱨᱟᱣ ᱟᱨ ᱚᱥᱚᱵᱷᱚᱛᱟ ᱟᱨ ᱱᱚᱝᱨᱟᱢᱤ ᱨᱮᱱᱟᱜ ᱩᱯᱨᱩᱢ ᱠᱟᱱᱟ᱾ ᱟᱨ ᱱᱚᱣᱟ ᱩᱯᱨᱩᱢ ᱨᱮᱱᱟᱜ ᱛᱮᱞᱟ ᱞᱮᱠᱟᱛᱮ ᱛᱚ ᱧᱟᱢ ᱟᱠᱟᱫ, ᱚᱱᱟ ᱨᱮᱱᱟᱜ ᱡᱟᱦᱟᱸ ᱠᱩᱲᱟᱹᱭ ᱠᱟᱱᱟ, ᱚᱱᱟ ᱫᱚ ᱧᱟᱢ ᱟᱠᱟᱫ᱾ ᱟᱨ ᱥᱩᱢᱩᱝ ᱱᱚᱣᱟ ᱞᱟᱹᱭ ᱛᱚᱨᱟᱭ ᱱᱚᱣᱟ ᱨᱮ, ᱱᱟᱥᱮᱭᱟᱜ ᱱᱚᱣᱟ ᱠᱷᱟᱹᱞᱤ, ᱦᱮᱸ, ᱱᱚᱣᱟ ᱥᱟᱶᱛᱮ ᱟᱨᱦᱚᱸᱧ ᱞᱟᱹᱭ ᱛᱚᱨᱟᱭᱟ ᱱᱚᱣᱟ, ᱡᱮ ᱥᱩᱢᱩᱝ ᱱᱩᱭ ᱢᱚᱛᱚᱡ ᱫᱚ ᱵᱟᱝ, ᱱᱚᱝᱠᱟᱱᱟᱜ ᱟᱹᱰᱤ ᱜᱟᱱ ᱠᱚᱱᱴᱮᱱᱴ ᱠᱨᱤᱭᱮᱴᱟᱨ ᱚᱠᱛᱚ ᱚᱠᱛᱚ ᱨᱮ ᱟᱵᱚᱨᱮᱱ ᱦᱚᱲ ᱱᱚᱝᱠᱟ ᱠᱚ ᱢᱮᱱ ᱥᱤᱲᱤᱡ ᱟᱠᱟᱫ ᱠᱚᱣᱟ, ᱯᱚᱥᱲᱟᱣ ᱟᱠᱟᱫ ᱠᱚᱣᱟ ᱠᱚ᱾ ᱮᱢᱚᱱ ᱪᱮᱫ ᱱᱩᱠᱩ ᱡᱟᱦᱟᱸᱭ ᱮᱢᱮᱞᱮ, ᱮᱢᱯᱤ, ᱥᱟᱝᱥᱚᱫ ᱯᱷᱟᱝᱥᱚᱫ ᱱᱩᱠᱩ ᱡᱟᱦᱟᱸᱭ ᱢᱮᱱᱟᱜ ᱟᱠᱟᱫ ᱠᱚᱣᱟ, ᱱᱩᱠᱩ ᱠᱚᱦᱚᱸ ᱟᱵᱚ ᱥᱟᱱᱛᱟᱲ ᱯᱚᱥᱲᱟᱣ ᱨᱮ ᱱᱟᱥᱮ ᱵᱟᱠᱚ ᱠᱚᱢ ᱟᱠᱟᱱᱟ᱾ ᱛᱚ ᱡᱚᱠᱷᱚᱱ ᱢᱤᱫᱴᱮᱱ ᱡᱟᱦᱟᱸᱭᱟᱜ ᱯᱟᱣᱟᱨ ᱢᱮᱱᱟᱜᱼᱟ, ᱩᱱᱤ ᱱᱚᱝᱠᱟᱭ ᱨᱚᱲ ᱫᱟᱲᱮᱭᱟᱜᱼᱟ, ᱛᱚ ᱯᱷᱤᱨ ᱯᱷᱩᱴᱯᱟᱛ ᱫᱷᱟᱨᱮ ᱨᱮᱱ ᱦᱚᱲ ᱚᱸᱰᱮ ᱠᱷᱚᱱ ᱜᱮ ᱩᱱᱤ ᱢᱳᱴᱤᱵᱷᱮᱥᱚᱱᱚᱜ ᱠᱟᱱᱟᱭ᱾ ᱛᱮᱦᱮᱧ ᱚᱱᱟ ᱥᱟᱶ ᱥᱟᱶᱛᱮ ᱟᱨ ᱢᱤᱫᱴᱤᱡ ᱵᱷᱤᱰᱤᱭᱳᱧ ᱧᱮᱞ ᱮᱫᱟ, ᱚᱱᱟ ᱵᱷᱤᱰᱤᱭᱳᱧ ᱯᱟᱸᱡᱟᱭᱮᱫᱟ, ᱵᱟᱹᱧ ᱧᱟᱢ ᱮᱫᱟ᱾ ᱚᱱᱟ ᱫᱚ ᱥᱮᱱᱰᱤ ᱥᱟᱦᱟ ᱢᱮᱱᱛᱮ ᱢᱤᱫᱴᱮᱱ ᱟᱹᱰᱤ ᱢᱟᱨᱟᱝ ᱠᱚᱱᱴᱮᱱᱴ ᱠᱨᱤᱭᱮᱴᱟᱨ ᱠᱟᱱᱟᱭ, ᱱᱩᱭ ᱦᱚᱸ ᱚᱱᱠᱟᱭ ᱨᱚᱲ ᱟᱠᱟᱫᱼᱟ ᱰᱨᱮᱥ ᱤᱫᱤ ᱠᱟᱛᱮ, ᱦᱮᱸ ᱥᱮ᱾ ᱛᱚ ᱚᱸᱰᱮ ᱠᱷᱟᱴᱚ ᱠᱷᱟᱴᱚ ᱦᱚᱨᱚᱜ ᱢᱤᱫ ᱢᱟᱹᱭ ᱠᱩᱲᱤ ᱜᱤᱫᱽᱨᱟᱹ, ᱚᱱᱟᱭ ᱞᱟᱹᱭᱫᱟ, ᱟᱢᱟᱜ ᱰᱨᱮᱥ, ᱩᱱᱤ ᱢᱮᱛᱟᱭ ᱠᱟᱱᱟ ᱡᱮ ᱟᱢᱟᱜ ᱰᱨᱮᱥ ᱢᱟ ᱥᱟᱱᱛᱟᱲ ᱞᱮᱠᱟ ᱧᱮᱞᱚᱜ ᱠᱟᱱᱟ᱾ ᱛᱚ ᱟᱵᱚ ᱵᱟᱲᱟᱭᱟᱵᱚᱱ ᱱᱚᱣᱟ ᱞᱟᱦᱟ ᱨᱮᱦᱚᱸ ᱛᱤᱱᱟᱹᱜ ᱜᱟᱱ ᱱᱚᱝᱠᱟᱱᱟᱜ ᱟᱵᱚ ᱥᱟᱱᱛᱟᱲ ᱠᱚ ᱤᱫᱤ ᱠᱟᱛᱮ ᱚᱯᱚᱥᱚᱴᱚ, ᱢᱟᱱᱮ ᱱᱚᱝᱠᱟ ᱯᱚᱥᱲᱟᱣ ᱞᱮᱠᱟᱱᱟᱜ ᱜᱟᱞᱢᱟᱨᱟᱣ ᱟᱹᱰᱤ ᱫᱷᱟᱣ ᱥᱳᱥᱟᱞ ᱢᱤᱰᱤᱭᱟ ᱛᱟᱞᱟᱨᱮ ᱥᱚᱫᱚᱨ ᱟᱠᱟᱱᱟ᱾ ᱮᱠᱟᱞ, ᱦᱮᱸ᱾ ᱮᱠᱟᱞ, ᱚᱱᱟ ᱥᱟᱶᱛᱮ ᱡᱟᱦᱟᱸ ᱢᱟᱨᱟᱝ ᱠᱩᱠᱞᱤ ᱱᱤᱛᱚᱜ ᱨᱟᱠᱟᱵ ᱠᱟᱱᱟ, ᱡᱟᱦᱟᱸᱭ ᱜᱮ ᱱᱚᱝᱠᱟ ᱡᱟᱹᱛᱤ ᱥᱩᱪᱚᱠ, ᱡᱟᱹᱥᱛᱤ ᱠᱟᱭᱛᱮ ᱥᱟᱱᱛᱟᱲ ᱡᱟᱹᱛᱤ ᱥᱩᱪᱚᱠ ᱡᱩᱫᱤᱢ ᱜᱟᱹᱞᱤ ᱜᱟᱞᱚᱪᱮᱭᱟᱢ, ᱮᱱᱠᱷᱟᱱ ᱫᱚ ᱩᱱᱤ ᱪᱮᱛᱟᱱ ᱨᱮ ᱥᱯᱮᱥᱟᱞ ᱠᱮᱥ ᱦᱩᱭᱩᱜᱼᱟ, ᱥᱯᱮᱥᱟᱞ ᱮᱠᱴ ᱢᱮᱱᱟᱜ ᱟᱠᱟᱫᱟ᱾ ᱮᱱᱛᱮ ᱨᱮᱦᱚᱸ ᱱᱤᱛ ᱫᱷᱟᱹᱵᱤᱡ ᱪᱮᱫᱟᱜ ᱮᱯᱷᱟᱭᱟᱨ ᱛᱩᱞᱩᱡ ᱱᱩᱭ ᱡᱮᱦᱮᱞ ᱨᱮ ᱪᱮᱫᱟᱜ ᱵᱟᱠᱚ ᱥᱟᱢᱵᱟᱭᱮ? ᱢᱟᱨᱟᱝ ᱠᱩᱠᱞᱤ ᱢᱟ ᱱᱚᱣᱟ ᱨᱟᱠᱟᱵ᱾ ᱱᱚᱰᱮ ᱯᱨᱚᱛᱷᱚᱢ ᱠᱟᱛᱷᱟ, ᱧᱮᱞ ᱢᱮ ᱡᱮ ᱚᱱᱟ ᱴᱚᱴᱷᱟ ᱨᱮ ᱡᱟᱦᱟᱸ ᱞᱮᱠᱟ ᱟᱵᱚᱨᱮᱱ ᱢᱤᱫᱴᱮᱱ ᱟᱸᱡᱚᱢ ᱠᱮᱜᱼᱟ, ᱟᱵᱚᱨᱮᱱ ᱢᱤᱫᱴᱮᱱ ᱠᱳᱞᱠᱟᱛᱟ ᱦᱟᱭ ᱠᱳᱨᱴ ᱨᱮᱱ ᱢᱤᱫᱴᱮᱱ ᱩᱠᱤᱞ ᱜᱚᱝᱠᱮ, ᱥᱚᱢᱵᱷᱚᱵᱚᱛᱚ ᱦᱟᱸᱜ ᱪᱮᱫ ᱢᱟᱱᱰᱤ ᱠᱟᱱᱟᱭ, ᱦᱤᱲᱤᱧ ᱜᱚᱫ ᱟᱹᱧ ᱧᱩᱛᱩᱢ᱾ ᱛᱚ ᱮᱴᱨᱚᱥᱤᱴᱤ ᱮᱠᱴ ᱪᱮᱛᱟᱱ ᱨᱮ, ᱮᱥᱥᱤ ᱮᱥᱴᱤ ᱡᱟᱦᱟᱸ ᱮᱴᱨᱚᱥᱤᱴᱤ ᱮᱠᱴ ᱢᱮᱱᱟᱜ ᱛᱟᱵᱚᱱᱟ, ᱚᱱᱟ ᱪᱮᱛᱟᱱ ᱛᱟᱦᱟᱛ ᱠᱮᱥ ᱦᱩᱭ ᱟᱠᱟᱱᱟ᱾ ᱟᱨ ᱱᱤᱛᱚᱜ ᱱᱩᱭ ᱫᱚ ᱦᱟᱸᱜ ᱦᱩᱭ ᱫᱟᱲᱮᱭᱟᱜᱼᱟ ᱥᱟᱭᱤᱰ ᱟᱠᱟᱫᱮᱭᱟ ᱠᱚ᱾ ᱟᱨ ᱱᱚᱣᱟ ᱢᱤᱫᱴᱮᱱ ᱨᱟᱡᱽᱟᱹᱨᱤ ᱨᱚᱝ ᱞᱟᱜᱟᱣ ᱠᱟᱛᱮᱱ, ᱱᱚᱣᱟ ᱨᱮᱦᱚᱸ ᱨᱟᱡᱽᱟᱹᱨᱤ ᱨᱚᱝ ᱧᱮᱞᱚᱜᱚᱜ ᱠᱟᱱᱟ ᱡᱮ ᱩᱱᱤ ᱚᱸᱰᱮ ᱠᱷᱚᱱ ᱚᱫᱷᱟᱣᱮ ᱠᱟᱱᱟ ᱠᱚ, ᱚᱪᱚᱜᱮ ᱠᱟᱱᱟ ᱠᱚ, ᱥᱟᱭᱤᱰᱚᱜ ᱠᱟᱱᱟᱭ, ᱦᱮᱸ ᱥᱮ? ᱟᱨ ᱩᱱᱤᱭᱟᱜ ᱦᱚᱸ ᱱᱤᱛᱚᱜ ᱢᱚᱴᱟᱢᱩᱴᱤ ᱢᱤᱫ ᱵᱟᱨ ᱵᱷᱤᱰᱤᱭᱳ ᱮᱱᱛᱮ ᱨᱮᱦᱚᱸ ᱵᱟᱦᱨᱮ ᱠᱷᱚᱱ ᱦᱤᱡᱩᱜ ᱠᱟᱱ ᱜᱮᱭᱟ, ᱡᱮ ᱟᱡ ᱢᱮᱱᱟᱭ ᱜᱮᱭᱟ ᱱᱤᱛ ᱦᱚᱸ, ᱦᱮᱸ, ᱟᱨ ᱵᱟᱨᱦᱮ ᱧᱚᱜ ᱨᱮ ᱢᱮᱱᱟᱭ ᱠᱟᱫᱮᱭᱟ᱾ ᱛᱚ ᱱᱚᱜᱼᱚᱭ ᱡᱮ ᱱᱚᱣᱟ ᱥᱟᱭᱤᱰ ᱠᱟᱱᱟ, ᱱᱚᱣᱟ ᱫᱚ ᱞᱟᱹᱭ ᱜᱟᱱᱚᱜᱼᱟ ᱨᱟᱡᱽᱟᱹᱨᱤ ᱜᱚᱲᱚ ᱱᱚᱣᱟ ᱨᱮ ᱢᱮᱱᱟᱜ ᱟᱠᱟᱫᱼᱟ᱾ ᱟᱫᱚ ᱚᱠᱚᱭ ᱠᱚᱣᱟᱜ ᱨᱟᱡᱽᱟᱹᱨᱤ ᱜᱚᱲᱚ ᱢᱮᱱᱟᱜ ᱟᱠᱟᱫ, ᱱᱚᱣᱟ ᱢᱟ ᱱᱤᱛ ᱫᱷᱟᱹᱨᱤᱡ ᱢᱟ ᱵᱟᱝ ᱥᱚᱫᱚᱨ ᱟᱠᱟᱱᱟ, ᱛᱚᱵᱮ ᱟᱹᱰᱤ ᱞᱚᱜᱚᱱ ᱥᱚᱫᱚᱨᱚᱜᱼᱟ ᱡᱮ ᱱᱚᱣᱟ ᱛᱟᱭᱚᱢ ᱨᱮ ᱡᱩᱫᱤ ᱵᱟᱭ, ᱱᱤᱛ ᱫᱷᱟᱹᱨᱤᱡ ᱛᱮᱦᱚᱸ ᱵᱩᱡᱽ ᱢᱮ ᱚᱸᱰᱮ ᱵᱟᱝ ᱮᱨᱮᱥᱴ ᱠᱷᱟᱹᱛᱤᱨ ᱛᱮ ᱟᱵᱚᱨᱮᱱ ᱦᱚᱲ ᱠᱚ ᱵᱚᱲᱦᱮᱭᱮᱱᱟ ᱠᱚ ᱚᱱᱟ ᱟᱭᱟᱜ ᱚᱸᱰᱮ ᱫᱚᱠᱟᱱ ᱪᱟᱞᱟᱜ᱾ ᱦᱮᱸ, ᱫᱚᱠᱟᱱ ᱡᱟᱠ ᱜᱮ ᱚᱱᱟ ᱵᱷᱤᱰᱤᱭᱳ ᱨᱮ ᱧᱮᱞᱚᱜᱚᱜ ᱠᱟᱱᱟ ᱡᱮ ᱟᱵᱚᱨᱮᱱ ᱠᱤᱪᱷᱩ ᱥᱟᱱᱛᱟᱲ ᱵᱚᱭᱦᱟ ᱠᱚ ᱧᱮᱞᱚᱜ ᱠᱟᱱᱟ ᱡᱮ ᱫᱚᱠᱟᱱ ᱠᱚ ᱨᱟᱹᱯᱩᱫ᱾ ᱟᱨ ᱱᱚᱣᱟ ᱦᱩᱭᱩᱜ ᱞᱟᱹᱠᱛᱤ ᱛᱟᱦᱮᱸ ᱞᱮᱱᱟ ᱤᱧ ᱯᱟᱦᱴᱟ ᱥᱮᱫ ᱠᱷᱚᱱ᱾ ᱱᱚᱝᱠᱟᱱ ᱦᱚᱲ ᱞᱟᱹᱜᱤᱫ ᱛᱮ, ᱱᱚᱝᱠᱟᱱ ᱦᱚᱲ ᱱᱚᱜᱼᱚᱭ ᱱᱚᱝᱠᱟ ᱠᱟᱹᱴᱤᱡ ᱚᱠᱛᱚ ᱚᱠᱛᱚ ᱨᱮ ᱱᱚᱜᱼᱚᱭ ᱱᱚᱝᱠᱟᱱᱟᱜ ᱠᱮᱴᱮᱡ ᱥᱟᱺᱦᱤᱡ ᱡᱩᱫᱤ ᱟᱵᱚ ᱯᱟᱹᱭᱲᱤ ᱵᱟᱵᱚ ᱞᱟᱦᱟᱭᱟ ᱥᱮ ᱠᱮᱴᱮᱡ ᱥᱟᱺᱦᱤᱡ ᱟᱵᱚ ᱵᱟᱵᱚ ᱥᱟᱵ ᱨᱟᱠᱟᱵᱟ ᱱᱚᱝᱠᱟᱱᱟᱜ ᱤᱫᱤ ᱠᱟᱛᱮ, ᱛᱚ ᱮᱱᱠᱷᱟᱱ ᱵᱷᱟᱞᱮ ᱦᱩᱭ ᱟᱠᱟᱱᱟ, ᱤᱧ ᱢᱮᱱᱟ ᱟᱹᱰᱤ ᱵᱮᱥ ᱠᱟᱱᱟ ᱱᱚᱣᱟ ᱞᱟᱹᱜᱤᱫ ᱫᱚ᱾ ᱟᱨ ᱚᱱᱟ ᱨᱟᱹᱯᱩᱫ ᱦᱩᱭ ᱟᱠᱟᱱᱟ, ᱟᱨ ᱚᱱᱟ ᱨᱟᱹᱯᱩᱫ ᱟᱠᱟᱫ ᱟᱠᱚ, ᱫᱚᱠᱟᱱ ᱵᱚᱱᱫᱚ ᱜᱮᱭᱟ ᱱᱤᱛᱚᱜ, ᱩᱱᱤ ᱚᱫᱷᱟᱣ ᱟᱠᱟᱱᱟᱭ, ᱚᱠᱟ ᱥᱮᱫ ᱫᱟᱹᱲ ᱛᱟᱵ ᱟᱠᱟᱫ ᱟᱭ, ᱵᱚᱛᱚᱨ ᱟᱠᱟᱱᱟᱭ᱾ ᱛᱚ ᱦᱩᱭ ᱫᱟᱲᱮᱭᱟᱜᱼᱟ ᱡᱮ ᱨᱟᱡᱽᱟᱹᱨᱤ ᱱᱚᱣᱟ ᱨᱮ ᱜᱚᱲᱚ ᱢᱮᱱᱟᱜ ᱟᱠᱟᱫᱼᱟ᱾ ᱪᱚᱞᱚ ᱮᱠᱟᱞ ᱨᱚᱵᱤᱱ ᱜᱚᱢᱠᱮ ᱟᱵᱚ ᱥᱟᱶᱛᱮ ᱡᱚᱯᱲᱟᱣ ᱛᱟᱦᱮᱸ ᱠᱟᱱᱟᱭ᱾ ᱠᱟᱛᱷᱟᱭ ᱫᱟᱵᱚᱱ ᱱᱤᱛᱚᱜ ᱡᱟᱦᱟᱸ ᱞᱮᱠᱟ ᱥᱟᱱᱛᱟᱲ ᱪᱮᱛᱟᱱ ᱨᱮ ᱵᱮᱵᱟᱹᱲᱤᱡ ᱴᱤᱯᱯᱟᱱᱤ ᱥᱮ ᱵᱮᱵᱟᱹᱲᱤᱡ ᱠᱟᱛᱷᱟ ᱵᱟᱨᱛᱟ ᱧᱮᱞᱚᱜ ᱠᱟᱱᱟ, ᱚᱱᱟ ᱠᱚ ᱤᱫᱤ ᱠᱟᱛᱮ᱾ ᱛᱟᱭᱚᱢ ᱫᱟᱨᱟᱢ ᱱᱚᱣᱟ ᱤᱫᱤ ᱠᱟᱛᱮ ᱚᱠᱟ ᱞᱮᱠᱟᱱᱟᱜ ᱟᱯᱰᱮᱴ ᱦᱤᱡᱩᱜ ᱠᱟᱱᱟ, ᱱᱤᱦᱟᱹᱛ ᱤᱧ ᱮᱠᱴᱤᱵᱷ ᱤᱧ ᱛᱟᱦᱮᱱᱟ᱾ ᱛᱟᱭᱚᱢ ᱫᱟᱨᱟᱢ ᱞᱟᱜᱟᱛᱟᱨ ᱟᱵᱚ ᱵᱷᱤᱰᱤᱭᱳ ᱵᱚᱱ ᱡᱟᱹᱨᱤᱭᱟ ᱥᱮ ᱱᱚᱣᱟ ᱠᱚ ᱠᱷᱚᱵᱚᱨ ᱥᱟᱢᱟᱝ ᱨᱮᱵᱚᱱ ᱟᱹᱜᱩᱭᱟ᱾ ᱢᱟ ᱮᱱᱠᱷᱟᱱ ᱨᱚᱵᱤᱱ ᱜᱚᱢᱠᱮ, ᱥᱟᱨᱦᱟᱣ, ᱚᱱᱟ ᱥᱟᱶᱛᱮ ᱥᱟᱱᱟᱢ ᱠᱚᱜᱮ ᱡᱚᱦᱟᱨ᱾ ᱵᱷᱤᱰᱤᱭᱳ ᱡᱟᱹᱥᱛᱤ ᱠᱟᱭᱛᱮ ᱥᱮᱭᱟᱨ ᱛᱟᱵᱚᱱ ᱯᱮ, ᱟᱯᱮ ᱠᱚᱣᱟᱜ ᱡᱟᱦᱟᱸ ᱢᱚᱛᱟᱢᱚᱛ ᱚᱱᱟ ᱠᱚᱢᱮᱱᱴ ᱛᱟᱞᱟᱛᱮ ᱥᱚᱫᱚᱨ ᱛᱟᱵᱚᱱ᱾ ᱦᱳᱭ, ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱩᱞᱜᱩᱱ ᱦᱚᱲ ᱥᱟᱹᱡᱤᱛ ᱠᱚ᱾